ᱵᱷᱚᱸᱡᱽ ᱫᱤᱥᱚᱢ ᱯᱟᱨᱜᱟᱱᱟ ᱢᱚᱦᱚᱞ ᱨᱮ ᱢᱚᱦᱚᱞ ᱯᱟᱨᱜᱟᱱᱟ ᱟᱨ RSS ᱨᱮ ᱥᱚᱦᱚ ᱥᱚᱝᱡᱳᱡᱚᱠ᱾ ᱟᱵᱚᱨᱤᱱ ᱦᱚᱲ ᱱᱚᱛᱮ ᱥᱟᱶᱛᱟ ᱨᱮᱱᱟᱝ ᱯᱚᱫᱽ ᱨᱮᱦᱚᱸ ᱢᱮᱱᱟᱜ ᱟᱠᱟᱫᱮᱭᱟ ᱟᱨ ᱱᱚᱛᱮ RSS ᱨᱮᱦᱚᱸ ᱢᱮᱱᱟᱜ ᱟᱠᱟᱫᱮᱭᱟ᱾ ᱢᱮᱱᱫᱚ ᱦᱟᱹᱬᱩ ᱵᱚᱸᱜᱟ ᱵᱟᱭ ᱫᱩᱲᱩᱵ ᱠᱷᱟᱱ ᱫᱚ ᱟᱹᱛᱩ ᱨᱮ ᱚᱠᱟᱨᱮᱭ ᱫᱩᱲᱩᱵᱼᱟ? ᱱᱚᱣᱟ ᱢᱤᱫ ᱯᱮᱯᱚᱨ ᱠᱚᱴᱤᱝ ᱧᱮᱞ ᱯᱮ᱾ ᱱᱚᱣᱟ ᱢᱤᱫ ᱯᱮᱯᱚᱨ ᱠᱚᱴᱤᱝ ᱠᱷᱚᱱ ᱵᱟᱲᱟᱭᱚᱜ ᱠᱟᱱᱟ ᱫᱚ, ᱡᱟᱦᱟᱸᱭ ᱵᱷᱚᱸᱡᱽ ᱫᱤᱥᱚᱢ ᱯᱟᱨᱜᱟᱱᱟ ᱢᱚᱦᱚᱞ ᱨᱮ ᱢᱚᱦᱚᱞ ᱯᱟᱨᱜᱟᱱᱟ ᱢᱮᱱᱟᱜ ᱟᱠᱟᱫᱮᱭᱟ, ᱩᱱᱤ RSS ᱨᱮᱱ ᱢᱤᱫᱴᱟᱝ ᱢᱩᱬᱩᱛ ᱦᱚᱲ ᱞᱮᱠᱟᱛᱮ ᱢᱮᱱᱟᱜ ᱟᱠᱟᱫᱮᱭᱟ ᱵᱷᱚᱸᱡᱽ ᱫᱤᱥᱚᱢ ᱨᱮ᱾ ᱱᱚᱣᱟ ᱦᱩᱭᱩᱜ ᱠᱟᱱᱟ 20 ᱰᱤᱥᱮᱢᱵᱚᱨ 2022 ᱨᱮᱱᱟᱝ ᱯᱮᱯᱚᱨ ᱠᱟᱱᱟ, ᱡᱟᱦᱟᱸ ᱱᱚᱰᱮ ᱰᱮᱴ ᱚᱞ ᱟᱠᱟᱱᱟ᱾ 20 ᱰᱤᱥᱮᱢᱵᱚᱨ ᱨᱮ ᱱᱚᱣᱟ ᱯᱨᱮᱥ ᱠᱚᱱᱯᱷᱟᱨᱮᱱᱥ ᱟᱠᱚ ᱠᱚ ᱠᱚᱨᱟᱣ ᱞᱮᱜᱼᱟ, ᱡᱟᱦᱟᱸ ᱫᱚ ᱵᱚᱱᱵᱟᱥᱤ ᱠᱚᱞᱭᱟᱬ ᱟᱥᱨᱚᱢ ᱯᱟᱥᱴᱟ ᱥᱮᱫ ᱠᱷᱚᱱᱟᱜ᱾ ᱵᱚᱱᱵᱟᱥᱤ ᱠᱚᱞᱭᱟᱬ ᱟᱥᱨᱚᱢ ᱯᱟᱥᱴᱟ ᱥᱮᱫ ᱠᱷᱚᱱᱟᱜ ᱞᱳᱠᱚ ᱠᱚᱲᱟ ᱥᱚᱝᱜᱚᱢ ᱢᱮᱱᱛᱮ ᱢᱤᱫᱴᱟᱝ ᱯᱨᱳᱜᱨᱟᱢ ᱦᱩᱭᱩᱜ ᱠᱟᱱ ᱛᱟᱦᱮᱸ ᱫᱚ, ᱡᱟᱦᱟᱸ ᱫᱚ ᱚᱱᱟ ᱰᱤᱥᱮᱢᱵᱚᱨ ᱨᱮᱜᱮ 29-30 ᱛᱟᱹᱨᱤᱠᱷ ᱦᱤᱞᱳᱜ ᱛᱟᱦᱮᱸ ᱠᱟᱱᱟ ᱟᱨ ᱱᱩᱠᱩ 20 ᱛᱟᱹᱨᱤᱠᱷ ᱦᱤᱞᱳᱜ ᱠᱚ ᱯᱨᱮᱥ ᱠᱚᱱᱯᱷᱟᱨᱮᱱᱥ ᱮᱫ ᱛᱟᱦᱮᱸᱫ, 21 ᱛᱟᱹᱨᱤᱠᱷ ᱦᱤᱞᱳᱜ ᱚᱰᱚᱠ ᱞᱮᱱᱟ ᱯᱮᱯᱚᱨ ᱨᱮ᱾ ᱢᱮᱱᱫᱚ ᱚᱸᱰᱮ ᱜᱮ ᱵᱟᱲᱟᱭᱚᱜ ᱠᱟᱱᱟ, ᱥᱚᱦᱚ ᱥᱚᱝᱡᱳᱡᱚᱠ ᱡᱟᱦᱟᱸᱭ ᱱᱤᱛ ᱵᱷᱚᱸᱡᱽ ᱫᱤᱥᱚᱢ ᱯᱟᱨᱜᱟᱱᱟ ᱢᱚᱦᱚᱞ ᱨᱮ ᱢᱚᱦᱚᱞ ᱯᱟᱨᱜᱟᱱᱟ ᱢᱮᱱᱛᱮ ᱞᱟᱹᱭᱩᱜ ᱠᱟᱱ ᱥᱚᱱᱟᱛᱚᱱ ᱢᱩᱨᱢᱩ ᱥᱚᱦᱚ ᱥᱚᱝᱡᱳᱡᱚᱠ ᱢᱮᱱᱟᱜ ᱟᱠᱟᱫᱮᱭᱟ᱾ ᱢᱮᱱᱫᱚ RSS ᱨᱮ ᱢᱤᱫᱴᱟᱝ ᱟᱹᱜᱩᱣᱟᱹᱱᱫᱟᱨ ᱟᱨ ᱥᱟᱶᱛᱟ ᱨᱮᱦᱚᱸ ᱟᱹᱜᱩᱣᱟᱹᱱᱫᱟᱨ᱾ ᱱᱚᱝᱠᱟ ᱠᱷᱟᱱ ᱥᱟᱶᱛᱟ ᱪᱮᱫ ᱦᱩᱭᱩᱜᱼᱟ, ᱱᱚᱰᱮ ᱯᱮ ᱵᱩᱡᱷᱟᱹᱣ ᱫᱟᱲᱮᱭᱟᱜ ᱠᱟᱱᱟ᱾ ᱡᱟᱦᱟᱸᱭ RSS ᱟᱹᱫᱤᱵᱟᱹᱥᱤ ᱠᱚ ᱠᱷᱚᱛᱚᱢ ᱞᱟᱹᱜᱤᱫ, ᱟᱹᱫᱤᱵᱟᱹᱥᱤ ᱠᱚ ᱢᱩᱪᱟᱹᱫ ᱞᱟᱹᱜᱤᱫ ᱢᱤᱫᱴᱟᱝ ᱯᱨᱚᱭᱟᱥ ᱞᱟᱜᱟᱛᱟᱨᱮ ᱪᱟᱹᱞᱩ ᱟᱠᱟᱫ, ᱟᱹᱛᱩ ᱟᱹᱛᱩ ᱨᱮ ᱦᱟᱹᱬᱩᱭ ᱫᱩᱲᱩᱵᱮᱫ ᱠᱚᱣᱟ, ᱟᱹᱛᱩ ᱟᱹᱛᱩ ᱨᱮ ᱥᱤᱵ ᱢᱚᱱᱫᱤᱨᱮ ᱵᱮᱱᱟᱣᱮᱫᱼᱟ, ᱩᱱᱤ RSS ᱨᱤᱱ ᱠᱟᱹᱢᱤᱭᱟᱹ ᱪᱮ ᱢᱤᱫᱴᱟᱝ ᱢᱩᱬᱩᱛ ᱦᱚᱲ ᱦᱩᱭ ᱠᱟᱛᱮᱫ ᱱᱚᱰᱮ ᱯᱟᱨᱜᱟᱱᱟ ᱞᱮᱠᱟᱛᱮ ᱦᱚᱸ ᱢᱮᱱᱟᱜ ᱟᱠᱟᱫᱮᱭᱟ᱾ ᱩᱱᱤ ᱵᱚᱱᱵᱟᱥᱤ ᱠᱚᱞᱭᱟᱬ ᱟᱥᱨᱚᱢ ᱜᱮ ᱢᱮᱢᱮᱱ ᱠᱟᱱᱟᱭ ᱫᱚ, ᱟᱯᱮ ᱫᱚ ᱟᱹᱫᱤᱵᱟᱹᱥᱤ ᱫᱚᱯᱮ ᱵᱟᱝ ᱠᱟᱱᱟ, ᱵᱚᱱᱚᱵᱟᱥᱤ ᱠᱟᱱᱟ ᱯᱮ, ᱢᱮᱱᱫᱚ ᱵᱩᱨᱩ ᱨᱤᱱ ᱦᱚᱲ ᱠᱟᱱᱟ ᱯᱮ᱾ ᱟᱹᱫᱤᱵᱟᱹᱥᱤ ᱫᱚ ᱟᱨ ᱫᱚᱵᱚ ᱵᱟᱝ ᱠᱟᱱᱟ, ᱟᱵᱚ ᱫᱚ ᱢᱤᱫᱴᱟᱝ ᱵᱩᱨᱩ ᱨᱤᱱ ᱵᱚ ᱛᱟᱦᱮᱱ ᱠᱟᱱ ᱯᱨᱚᱡᱟᱛᱤ ᱠᱟᱱᱟ ᱵᱚ, ᱵᱚᱱᱚᱵᱟᱥᱤ, ᱦᱚᱲ ᱦᱚᱸ ᱵᱟᱝ, ᱵᱟᱥᱤ ᱠᱟᱱᱟ ᱵᱚ᱾ ᱵᱩᱨᱩ ᱨᱮ ᱛᱟᱦᱮᱱ ᱢᱤᱫᱴᱟᱝ ᱯᱨᱚᱡᱟᱛᱤ ᱠᱟᱱᱟ ᱵᱚ, ᱱᱚᱣᱟ ᱠᱚ ᱞᱟᱹᱭᱟ᱾ ᱱᱚᱰᱮᱱᱤᱡ ᱟᱹᱫᱤᱵᱟᱹᱥᱤ, ᱢᱩᱲ ᱱᱤᱵᱟᱥᱤ ᱪᱮ ᱢᱩᱬᱩᱛ ᱦᱚᱲ ᱢᱮᱱᱛᱮ ᱵᱟᱝ ᱞᱟᱹᱭ ᱠᱟᱛᱮᱫ ᱵᱚᱱᱚᱵᱟᱥᱤ ᱠᱟᱱᱟ ᱢᱮᱱᱛᱮ ᱢᱤᱫᱴᱟᱝ ᱠᱚ ᱞᱟᱹᱭ ᱟᱨ ᱠᱚ ᱯᱨᱚᱪᱟᱨᱮᱜᱼᱟ᱾ ᱟᱨ ᱱᱚᱣᱟ ᱠᱟᱛᱷᱟ ᱨᱟᱥᱴᱨᱚᱯᱚᱛᱤ ᱦᱚᱸ ᱵᱟᱨᱤᱯᱚᱫᱟ ᱨᱮ ᱦᱮᱡ ᱠᱟᱛᱮ ᱮ ᱞᱟᱹᱭ ᱦᱚᱴᱚ ᱠᱟᱫᱟ, ᱟᱵᱚ ᱫᱚ ᱵᱩᱨᱩ ᱨᱤᱱ ᱦᱚᱲ ᱠᱟᱱᱟ ᱵᱚ, ᱢᱮᱱᱫᱚ ᱵᱚᱱᱚᱵᱟᱥᱤ ᱠᱟᱱᱟ ᱵᱚ᱾ ᱟᱨᱮᱥᱮᱥ ᱵᱟᱞᱟ ᱱᱚᱣᱟ ᱞᱟᱜᱟᱛᱟᱨ ᱠᱚ ᱯᱨᱚᱪᱟᱨᱮᱜᱼᱟ, ᱟᱹᱫᱤᱵᱟᱹᱥᱤ ᱠᱚ ᱚᱠᱟ ᱞᱮᱠᱟ ᱦᱤᱱᱫᱩᱠᱚᱨᱚᱱ ᱠᱚᱣᱟ ᱵᱚ, ᱟᱠᱚᱣᱟᱜ ᱟᱭᱰᱮᱱᱴᱤᱴᱤ ᱵᱚ ᱪᱟᱵᱟᱭᱟ, ᱟᱠᱚ ᱦᱟᱹᱬᱩ ᱵᱚ ᱵᱚᱸᱜᱟ ᱦᱚᱪᱚ ᱠᱚᱣᱟ, ᱥᱤᱵᱚ ᱢᱚᱱᱫᱤᱨ ᱨᱮᱵᱚ ᱵᱚᱸᱜᱟ ᱦᱚᱪᱚ ᱠᱚᱣᱟ, ᱱᱚᱣᱟ ᱢᱤᱫᱴᱟᱝ ᱞᱟᱜᱟᱛᱟᱨ ᱠᱚ ᱯᱨᱚᱭᱟᱥ ᱟᱠᱟᱫᱼᱟ᱾ ᱟᱨ ᱟᱵᱚᱨᱮᱱ ᱛᱤᱱᱟᱹᱜ ᱜᱟᱱ ᱞᱟᱞᱚᱪᱤᱭᱟᱹ ᱦᱚᱲ ᱠᱚ, ᱱᱩᱭ ᱥᱚᱱᱟᱛᱚᱱ ᱢᱩᱨᱢᱩ ᱞᱮᱠᱟᱱ ᱦᱚᱲ ᱠᱚ ᱚᱸᱰᱮ ᱢᱮᱥᱟ ᱛᱟᱦᱮᱸ ᱠᱟᱛᱮᱫ, ᱚᱸᱰᱮᱱᱤᱡ ᱢᱩᱬᱩᱛ ᱦᱚᱲ ᱠᱟᱛᱮᱫ ᱱᱚᱰᱮ ᱯᱟᱨᱜᱟᱱᱟ ᱢᱚᱦᱚᱞ ᱨᱮᱦᱚᱸ ᱯᱟᱨᱜᱟᱱᱟ ᱠᱟᱛᱮ ᱠᱚ ᱫᱩᱲᱩᱵ ᱠᱚᱜ ᱠᱟᱱᱟ᱾ ᱟᱨ ᱱᱩᱭ ᱥᱚᱱᱟᱛᱚᱱ ᱢᱩᱨᱢᱩᱧ ᱞᱟᱹᱭ ᱟᱵᱚᱱᱟ, ᱡᱟᱦᱟᱸ ᱫᱚ ᱵᱟᱹᱨᱱᱤ ᱜᱷᱟᱴ ᱨᱤᱱ ᱢᱤᱫᱴᱟᱝ ᱢᱩᱬᱩᱛᱤᱭᱟᱹ ᱦᱚᱲ ᱞᱮᱠᱟ ᱛᱮᱦᱚᱸᱭ ᱵᱟᱲᱟᱭᱚᱜ ᱠᱟᱱᱟ ᱟᱨ ᱢᱮᱱᱟᱜ ᱟᱠᱟᱫ ᱫᱮᱭᱟ᱾ ᱟᱨ ᱱᱤᱛᱚᱝ ᱥᱩᱨ ᱫᱤᱱ ᱨᱮᱜᱮ ᱵᱚ ᱧᱮᱞ ᱞᱮᱜᱼᱟ, ᱫᱚ ᱚᱱᱟ ᱵᱟᱹᱨᱱᱤ ᱜᱷᱟᱴ ᱨᱮᱜᱮ ᱢᱤᱫᱴᱟᱝ ᱦᱟᱹᱬᱩ ᱵᱚᱸᱜᱟᱭ ᱫᱩᱲᱩᱵ ᱞᱮᱱᱟ᱾ ᱦᱟᱹᱬᱩ ᱵᱚᱸᱜᱟ ᱠᱚ ᱫᱚᱦᱚ ᱞᱮᱫᱮᱭᱟ ᱚᱸᱰᱮ᱾ ᱢᱮᱱᱫᱚ ᱟᱨᱮᱥᱮᱥ ᱥᱟᱞᱟᱜ ᱡᱩᱫᱤᱢ ᱢᱮᱥᱟ ᱠᱚᱣᱟ, ᱢᱮᱱᱠᱷᱟᱱ ᱱᱚᱝᱠᱟ ᱜᱮ ᱦᱟᱹᱬᱩ ᱵᱚᱸᱜᱟᱭ ᱵᱮᱱᱟᱣᱟ, ᱚᱰᱚᱠᱚᱜᱼᱟᱭ ᱟᱡ ᱟᱡ ᱛᱮᱜᱮ᱾ ᱟᱨᱮᱥᱮᱥ ᱥᱟᱜ ᱨᱮ ᱡᱩᱫᱤᱢ ᱯᱨᱚᱪᱟᱨᱟ, ᱢᱮᱱᱠᱷᱟᱱ ᱦᱟᱹᱬᱩ ᱵᱚᱸᱜᱟ ᱟᱢᱟᱜ ᱢᱚᱱ ᱵᱷᱤᱛᱤᱨ ᱨᱮᱦᱚᱸᱭ ᱚᱰᱚᱠᱚᱜᱼᱟ, ᱟᱨ ᱡᱟᱦᱟᱸ ᱨᱮ ᱟᱵᱚᱣᱟᱜ ᱫᱷᱚᱨᱢᱚ ᱯᱤᱴᱷᱚ ᱢᱮᱱᱟᱜᱼᱟ, ᱚᱸᱰᱮ ᱦᱚᱸ ᱦᱟᱹᱬᱩ ᱵᱚᱸᱜᱟᱭ ᱩᱵᱷᱟᱹᱣᱚᱜᱼᱟ, ᱢᱮᱱᱫᱚ ᱚᱰᱚᱠᱚᱜᱼᱟᱭ᱾ ᱠᱷᱟᱹᱞᱤ ᱱᱟᱜ ᱛᱮ ᱢᱤᱫᱴᱟᱝ ᱦᱟᱹᱬᱩ ᱵᱚᱸᱜᱟ ᱚᱸᱰᱮ ᱵᱟᱭ ᱫᱩᱲᱩᱵ ᱜᱚᱫ ᱞᱮᱱᱟ᱾ ᱦᱟᱱᱛᱮ ᱱᱟᱛᱮ ᱯᱨᱚᱪᱟᱨ ᱮᱱᱟ, ᱥᱚᱢᱟᱞᱳᱪᱚᱱᱟ ᱮᱱᱟ, ᱛᱚᱵᱮ ᱮᱱᱟᱝ ᱩᱱᱤ ᱦᱟᱹᱬᱩ ᱵᱚᱸᱜᱟ ᱠᱚ ᱚᱪᱚᱜ ᱠᱮᱫᱮᱭᱟ᱾ ᱚᱱᱟ ᱦᱟᱹᱬᱩ ᱵᱚᱸᱜᱟ ᱚᱪᱚᱜ ᱨᱮᱦᱚᱸ ᱥᱚᱱᱟᱛᱚᱱ ᱢᱩᱨᱢᱩ ᱞᱮᱠᱟᱱ ᱜᱚᱢᱠᱮ ᱠᱚᱣᱟᱜ ᱫᱚ ᱚᱥᱚᱱᱛᱩᱥᱴᱚ ᱛᱟᱦᱮᱸ ᱠᱟᱱᱟ, ᱦᱟᱹᱬᱩ ᱵᱚᱸᱜᱟ ᱟᱞᱚᱭ ᱚᱪᱚᱜᱚᱜ ᱢᱟ ᱢᱮᱱᱛᱮ᱾ ᱢᱮᱱᱠᱷᱟᱱ ᱱᱚᱰᱮ ᱟᱯᱮ ᱵᱩᱡᱷᱟᱹᱣ ᱯᱮ, ᱢᱤᱫᱴᱟᱝ ᱟᱨᱮᱥᱮᱥ ᱨᱤᱱ ᱠᱟᱹᱢᱤᱭᱟᱹ, ᱟᱨᱮᱥᱮᱥ ᱨᱤᱱ ᱯᱚᱫᱟᱱ ᱦᱚᱲ ᱟᱵᱚᱭᱤᱡ ᱯᱟᱨᱜᱟᱱᱟᱭ ᱛᱟᱦᱮᱱᱟ, ᱮᱱᱠᱷᱟᱱ ᱪᱮᱫ ᱞᱮᱠᱟ ᱦᱩᱭᱩᱜᱼᱟ ᱟᱵᱚᱣᱟᱜ ᱥᱚᱢᱟᱡᱽ ᱪᱮ ᱥᱟᱶᱛᱟ ᱨᱮᱱᱟᱝ ᱠᱟᱛᱷᱟ ᱱᱚᱰᱮ ᱟᱯᱮ ᱵᱤᱪᱟᱹᱨ ᱛᱮ ᱤᱫᱤ ᱯᱮ᱾ ᱟᱨ ᱵᱟᱹᱠᱤ ᱟᱯᱮᱭᱟᱜ ᱨᱟᱭ ᱠᱚᱢᱮᱱᱴ ᱠᱟᱛᱮᱫ ᱡᱟᱹᱨᱩᱲ ᱮᱢᱚᱜ ᱯᱮ᱾